ᱥᱟᱱᱟᱢ ᱠᱚ ᱦᱩᱞ ᱡᱚᱦᱟᱨ ᱜᱮ ᱤᱧ ᱯᱟᱦᱴᱟ ᱥᱮᱫ ᱠᱷᱚᱱᱟᱜ᱾ ᱛᱚ ᱵᱟᱰᱟᱭ ᱜᱮᱭᱟᱵᱚᱱ, ᱛᱮᱦᱮᱧ ᱫᱚ 30 ᱡᱩᱱ ᱦᱩᱞ ᱢᱟᱦᱟ ᱠᱟᱱᱟ᱾ ᱛᱚ ᱟᱥᱟᱭᱮᱫ ᱟᱹᱧ ᱡᱚᱛᱚ ᱦᱚᱲ ᱵᱚᱱ ᱵᱟᱲᱟᱭ ᱜᱮᱭᱟ ᱦᱩᱞ ᱢᱟᱦᱟ ᱫᱚ ᱪᱮᱫ ᱞᱟᱹᱜᱤᱫ ᱵᱚᱱ ᱢᱟᱱᱟᱣᱟ, ᱟᱨ ᱵᱟᱝᱵᱚᱱ ᱵᱟᱲᱟᱭ ᱠᱷᱟᱱ ᱤᱧᱤᱧ ᱞᱟᱹᱭ ᱥᱚᱫᱚᱨ ᱟᱵᱚᱱ ᱠᱟᱱᱟ᱾ 30 ᱡᱩᱱ 1855 ᱦᱤᱞᱳᱜ ᱥᱟᱦᱮᱵᱽᱜᱚᱸᱡᱽ ᱡᱤᱞᱟᱹ ᱠᱷᱚᱱ ᱵᱷᱚᱜᱽᱱᱟᱰᱤ ᱟᱛᱳ ᱨᱮ ᱵᱤᱫᱽᱨᱳᱦ ᱥᱩᱨᱩ ᱞᱮᱱ, ᱢᱟᱱᱮ ᱫᱚ ᱟᱵᱚᱨᱮᱱ ᱵᱤᱨ ᱵᱟᱱᱴᱟ ᱥᱤᱫᱷᱩ ᱠᱟᱹᱱᱦᱩ ᱢᱩᱨᱢᱩ ᱛᱮᱠᱚ 30 ᱡᱩᱱ 1855 ᱦᱤᱞᱳᱜ ᱦᱩᱞ ᱠᱚ ᱥᱩᱨᱩ ᱞᱮᱫ ᱤᱝᱨᱮᱡᱽ ᱠᱚ ᱠᱷᱟᱹᱛᱤᱨ᱾ ᱛᱚ ᱱᱚᱣᱟ ᱠᱷᱟᱹᱛᱤᱨ ᱛᱮᱜᱮ ᱟᱵᱚ ᱫᱚ 30 ᱡᱩᱱ ᱦᱟᱨᱮᱠ ᱵᱚᱪᱷᱚᱨ ᱦᱟᱨᱮᱠ ᱥᱟᱞ ᱫᱚ ᱟᱵᱚ ᱦᱩᱞ ᱢᱟᱦᱟ ᱢᱮᱱᱛᱮ ᱵᱚ ᱢᱟᱱᱟᱣᱮᱫᱼᱟ᱾ ᱵᱟᱴ ᱱᱤᱭᱟᱹ ᱵᱚᱪᱷᱚᱨ ᱦᱩᱞ ᱢᱟᱦᱟ ᱵᱟᱝᱵᱚᱱ ᱢᱟᱱᱟᱣᱮᱫᱼᱟ, ᱪᱮ ᱩᱱᱠᱩ ᱵᱤᱨ ᱵᱟᱱᱴᱟ ᱥᱤᱫᱷᱩ ᱠᱟᱹᱱᱦᱩ ᱢᱩᱨᱢᱩ ᱛᱮᱠᱚ ᱪᱮᱛᱟᱱ ᱨᱮ ᱵᱟᱦᱟ ᱢᱟᱞᱟ ᱵᱟᱝᱵᱚᱱ ᱟᱨᱟᱣ ᱫᱟᱲᱮᱭᱟᱜ ᱠᱟᱱᱟ᱾ ᱨᱤᱡᱟᱱ ᱫᱚ ᱱᱚᱣᱟ ᱦᱩᱭᱩᱜ ᱠᱟᱱᱟ ᱡᱮ ᱵᱤᱨ ᱵᱟᱱᱴᱟ ᱥᱤᱫᱷᱩ ᱠᱟᱹᱱᱦᱩ ᱨᱤᱱ ᱣᱟᱱᱥᱟᱡᱽ ᱨᱮ ᱡᱟᱦᱟᱸᱭ ᱨᱟᱢᱮᱥᱣᱚᱨ ᱢᱩᱨᱢᱩ 12 ᱡᱩᱱ 2020 ᱦᱤᱞᱳᱜ ᱠᱚ ᱦᱟᱛᱭᱟ ᱪᱮ ᱠᱚ ᱜᱚᱡ ᱟᱠᱟᱫᱮ, ᱛᱚ ᱩᱱᱤᱭᱟᱜ ᱵᱷᱟᱸᱰᱟᱱ ᱵᱟᱝ ᱩᱢ ᱦᱩᱭ ᱟᱠᱟᱱ ᱠᱷᱟᱹᱛᱤᱨ ᱛᱮ ᱱᱤᱛ ᱦᱟᱹᱵᱤᱡ, ᱛᱚ ᱚᱱᱟ ᱠᱷᱟᱹᱛᱤᱨ ᱛᱮ ᱱᱮᱥ 30 ᱡᱩᱱ ᱫᱚ ᱦᱩᱞ ᱢᱟᱦᱟ ᱵᱟᱝᱵᱚᱱ ᱢᱟᱱᱟᱣ ᱫᱟᱲᱮᱭᱟᱜ ᱠᱟᱱᱟ᱾ ᱢᱟᱲᱟᱝ ᱨᱮ ᱤᱧ ᱥᱮᱫ ᱠᱷᱚᱱ ᱟᱨ ᱟᱞᱮ ᱥᱤᱫᱩ ᱠᱟᱹᱱᱦᱩ ᱢᱩᱨᱢᱩ ᱜᱷᱟᱨᱚᱸᱡᱽ ᱥᱮᱫ ᱠᱷᱚᱱ ᱫᱤᱥᱚᱢ ᱵᱚᱭᱦᱟ ᱠᱚ, ᱟᱞᱮ ᱥᱮᱫ ᱠᱷᱚᱱ ᱥᱤᱫᱩ ᱠᱟᱹᱱᱦᱩ ᱦᱩᱞ ᱡᱚᱦᱟᱨ ᱤᱧ ᱪᱟᱞ ᱟᱯᱮ ᱠᱟᱱᱟ᱾ ᱵᱟᱲᱟᱭ ᱜᱮᱭᱟᱵᱚᱱ ᱯᱟᱥᱮ ᱫᱤᱥᱚᱢ ᱵᱚᱭᱦᱟ, ᱟᱞᱮ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱨᱮᱱ ᱜᱷᱟᱨᱚᱸᱡᱽ ᱵᱚᱝᱥᱚᱡᱽ ᱨᱟᱢᱮᱥᱣᱚᱨ ᱢᱩᱨᱢᱩᱣᱟᱜ 12 ᱡᱩᱱ ᱨᱮ ᱡᱚ ᱦᱟᱛᱭᱟ ᱦᱩᱭ ᱞᱮᱱ, ᱚᱱᱟ ᱵᱟᱵᱚᱛ ᱛᱮ ᱟᱯᱮ ᱠᱚ ᱫᱤᱥᱚᱢ ᱵᱚᱭᱦᱟ ᱴᱷᱮᱱ ᱟᱞᱮ ᱯᱚᱨᱤᱵᱟᱨ ᱥᱮᱫ ᱠᱷᱚᱱ ᱟᱹᱯᱤᱞ ᱫᱟᱞᱮ, ᱱᱚᱣᱟ 30 ᱡᱩᱱ 1855 ᱨᱮ ᱡᱚ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚᱣᱟᱜ ᱟᱹᱭᱩᱨ ᱛᱮ ᱱᱚᱣᱟ ᱫᱤᱥᱚᱢ ᱥᱟᱫᱷᱤᱱ ᱞᱮᱱ ᱟᱨ ᱥᱤᱫᱩ ᱠᱟᱹᱱᱦᱩᱣᱟᱜ ᱟᱹᱭᱩᱨ ᱛᱮᱜᱮ ᱱᱚᱣᱟ ᱥᱟᱱᱛᱟᱞ ᱥᱚᱢᱟᱡᱽ ᱥᱮ ᱟᱵᱚ ᱱᱚᱣᱟ ᱵᱷᱟᱨᱚᱛ ᱫᱤᱥᱚᱢ ᱨᱮᱱ ᱵᱚᱭᱦᱟ ᱞᱟᱹᱜᱤᱫ ᱢᱤᱫᱴᱮᱱ ᱟᱡᱟᱫᱤ ᱵᱚᱱ ᱧᱟᱢ ᱞᱮᱫ᱾ ᱚᱱᱟ ᱤᱭᱟᱹᱛᱮ ᱟᱹᱰᱤ ᱫᱩᱠ ᱥᱟᱞᱟᱜ ᱟᱯᱮ ᱠᱚ ᱛᱟᱞᱟᱨᱮ ᱨᱚᱲ ᱥᱟᱱᱟᱭᱮᱫ ᱛᱤᱧᱟᱹ, ᱠᱟᱛᱷᱟ ᱫᱚᱦᱚ ᱥᱟᱱᱟᱭᱮᱫ ᱛᱤᱧᱟᱹ᱾ ᱟᱞᱮ ᱯᱚᱨᱤᱵᱟᱨ ᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱨᱮᱱ ᱜᱷᱟᱨᱚᱸᱡᱽ ᱨᱟᱢᱮᱥᱣᱚᱨ ᱢᱩᱨᱢᱩ ᱡᱚ 12 ᱛᱟᱹᱨᱤᱠᱷ ᱨᱮ ᱦᱟᱛᱭᱟ ᱦᱩᱭ ᱞᱮᱱ, ᱚᱱᱟ ᱤᱭᱟᱹᱛᱮ ᱟᱞᱮ ᱯᱚᱨᱤᱵᱟᱨ ᱴᱷᱮᱡ ᱥᱮᱫ ᱠᱷᱚᱱ ᱱᱮᱦᱚᱨ ᱟᱨ ᱵᱤᱱᱛᱤ ᱢᱮᱱᱟᱜᱼᱟ ᱟᱯᱮ ᱫᱤᱥᱚᱢ ᱵᱚᱭᱦᱟ ᱴᱷᱮᱡ ᱠᱤ ᱟᱵᱚ ᱥᱤᱫᱩ ᱠᱟᱹᱱᱦᱩ ᱦᱩᱞ ᱢᱟᱦᱟ ᱵᱚ ᱢᱟᱱᱟᱣᱮᱫ ᱠᱟᱱ ᱛᱟᱦᱮᱸᱱ ᱯᱨᱚᱛᱮᱠ ᱥᱟᱞ 30 ᱡᱩᱱ᱾ ᱱᱤᱭᱟᱹ ᱫᱚᱢ ᱫᱚ ᱟᱞᱮ ᱯᱚᱨᱤᱵᱟᱨ ᱨᱮ ᱱᱚᱝᱠᱟ ᱫᱩᱠ ᱟᱨ ᱛᱟᱠᱞᱤᱯ ᱨᱮ ᱢᱮᱱᱟᱜ ᱞᱮᱭᱟ᱾ ᱥᱮ ᱨᱟᱢᱮᱥᱣᱚᱨ ᱢᱩᱨᱢᱩ ᱧᱩᱛᱩᱢ ᱛᱮ ᱡᱚ ᱟᱵᱚ ᱥᱟᱱᱛᱟᱲ ᱦᱚᱯᱚᱱᱟᱜ ᱨᱤᱛᱤ ᱨᱮᱣᱟᱡᱽ ᱛᱮ ᱟᱫᱷᱟᱨ ᱛᱮ ᱟᱵᱚᱣᱟᱜ ᱡᱚ ᱫᱷᱟᱨᱢᱤᱠ ᱟᱥᱛᱷᱟ ᱵᱤᱥᱣᱟᱥ ᱢᱮᱱᱟᱜ ᱛᱟᱵᱚᱱ, ᱡᱚ ᱟᱵᱚ ᱛᱟᱞᱟᱨᱮ ᱡᱟᱦᱟᱸᱭ ᱡᱟᱦᱟᱸ ᱜᱷᱟᱨᱚᱸᱡᱽ ᱨᱮᱜᱮ ᱡᱟᱦᱟᱱᱟᱜ ᱫᱩᱠ ᱛᱟᱠᱞᱤᱯ ᱦᱩᱭ ᱞᱮᱱ ᱠᱷᱟᱡ, ᱡᱟᱵ ᱛᱟᱠ ᱵᱷᱟᱸᱰᱟᱱ ᱵᱟᱝ ᱦᱩᱭᱩᱜᱼᱟ, ᱛᱟᱵ ᱛᱟᱠ ᱟᱵᱚ ᱯᱚᱨᱤᱵᱟᱨ ᱨᱮ ᱡᱟᱦᱟᱱᱟᱜ ᱚᱱᱠᱟᱱᱟᱜ ᱥᱩᱵᱷ ᱠᱟᱹᱢᱤ ᱫᱚ ᱵᱟᱵᱚᱱ ᱪᱤᱠᱟᱹᱭᱟ᱾ ᱚᱱᱟ ᱤᱭᱟᱹᱛᱮ ᱟᱞᱮ ᱯᱚᱨᱤᱵᱟᱨ ᱨᱮᱦᱚᱸ ᱨᱟᱢᱮᱥᱣᱚᱨ ᱢᱩᱨᱢᱩ ᱧᱩᱛᱩᱢ ᱛᱮ ᱵᱷᱟᱸᱰᱟᱱ ᱠᱚ ᱵᱟᱝ ᱦᱩᱭ ᱠᱟᱱᱛᱮ, ᱱᱤᱭᱟᱹ ᱫᱚᱢ ᱫᱚ ᱟᱞᱮ ᱦᱚᱸ ᱯᱟᱥᱮᱡ, ᱟᱞᱮ ᱦᱚᱸ ᱥᱤᱫᱩ ᱠᱟᱹᱱᱦᱩ ᱢᱩᱨᱢᱩ ᱜᱷᱟᱨᱚᱸᱡᱽ ᱨᱮᱱ ᱦᱚᱸ ᱥᱤᱫᱩ ᱠᱟᱹᱱᱦᱩ ᱦᱩᱞ ᱢᱟᱦᱟ 30 ᱡᱩᱱ ᱫᱚ ᱵᱚᱸᱜᱟ ᱵᱩᱨᱩ ᱥᱮ ᱢᱟᱞᱟᱨᱯᱚᱱ ᱦᱚᱸ ᱵᱟᱞᱮ ᱪᱤᱠᱟᱹᱭᱟ᱾ ᱚᱱᱟ ᱤᱭᱟᱹᱛᱮ ᱟᱹᱰᱤ ᱫᱩᱠ ᱥᱟᱞᱟᱜ ᱫᱤᱥᱚᱢ ᱵᱚᱭᱦᱟ ᱠᱚᱧ ᱱᱮᱦᱚᱨᱚᱜ ᱠᱟᱱᱟ ᱟᱨ ᱟᱞᱮ ᱞᱮ ᱱᱮᱦᱚᱨᱚᱜ ᱠᱟᱱᱟ, ᱟᱞᱮ ᱯᱚᱨᱤᱵᱟᱨ ᱨᱮ ᱱᱚᱝᱠᱟ ᱫᱩᱠ ᱦᱩᱭ ᱠᱟᱱᱛᱮ ᱥᱮ ᱩᱱᱤ ᱧᱩᱛᱩᱢ ᱛᱮ ᱟᱵᱚ ᱚᱲᱟᱜ ᱨᱮ ᱵᱟᱝ ᱥᱟᱯᱟ ᱵᱟᱝ ᱦᱩᱭ ᱠᱟᱱ ᱠᱟᱨᱚᱱ ᱛᱮ ᱫᱤᱥᱚᱢ ᱵᱚᱭᱦᱟ ᱴᱷᱮᱡ ᱟᱨᱦᱚᱸ ᱵᱟᱨ ᱵᱟᱨᱤᱧ ᱱᱮᱦᱚᱨᱚᱜ ᱠᱟᱱᱟ, ᱟᱵᱚᱣᱟᱜ 30 ᱡᱩᱱ ᱦᱩᱞ ᱢᱟᱦᱟ ᱫᱚ ᱥᱤᱫᱩ ᱠᱟᱹᱱᱦᱩᱣᱟᱜ ᱪᱮᱛᱟᱱ ᱨᱮ, ᱥᱤᱫᱩ ᱠᱟᱹᱱᱦᱩᱣᱟᱜ ᱵᱚᱦᱚᱜ ᱨᱮ, ᱥᱤᱫᱩ ᱠᱟᱹᱱᱦᱩᱣᱟᱜ ᱪᱚᱨᱱᱟ ᱨᱮ ᱵᱟᱵᱚ ᱢᱟᱞᱟᱨᱯᱚᱱᱟ ᱟᱨ ᱵᱟᱵᱚᱱ ᱯᱩᱡᱟᱹ ᱯᱟᱴ ᱠᱟᱱᱟ᱾ ᱪᱤᱠᱟᱹᱛᱮ ᱟᱞᱮ ᱯᱚᱨᱤᱵᱟᱨ ᱨᱮ ᱱᱚᱣᱟ ᱵᱷᱟᱸᱰᱟᱱ ᱠᱚ ᱨᱟᱢᱮᱥᱣᱚᱨ ᱧᱩᱛᱩᱢ ᱛᱮ ᱵᱟᱝ ᱦᱩᱭ ᱠᱟᱱᱟ᱾ ᱢᱟ ᱡᱚᱦᱟᱨ ᱜᱮ᱾ ᱦᱳᱭ ᱜᱟᱛᱮ ᱠᱚ, ᱱᱮᱥ ᱫᱚ ᱦᱩᱞ ᱢᱟᱦᱟ ᱫᱚ ᱵᱟᱝᱵᱚᱱ ᱢᱟᱱᱟᱣᱮᱫᱼᱟ᱾ ᱡᱟᱦᱟᱸ ᱩᱱᱤ ᱨᱟᱢᱮᱥᱣᱚᱨ ᱢᱩᱨᱢᱩ ᱦᱟᱛᱮ ᱠᱚ ᱜᱚᱡ ᱟᱠᱟᱫᱮ, ᱛᱚ ᱩᱱᱤᱭᱟᱜ ᱵᱷᱟᱸᱰᱟᱱ ᱵᱟᱝ ᱩᱢ ᱦᱩᱭ ᱟᱠᱟᱱᱟ᱾ ᱢᱟᱱᱮ ᱫᱚ ᱱᱤᱛᱚᱜ ᱣᱟᱱᱥᱟᱡᱽ ᱨᱮ, ᱩᱱᱠᱩᱣᱟᱜ ᱣᱟᱱᱥᱟᱡᱽ ᱨᱮ ᱢᱟᱱᱮ ᱫᱩᱠ ᱠᱤ ᱜᱷᱟᱹᱲᱤ ᱪᱟᱞᱟᱜ ᱠᱟᱱᱟ, ᱢᱟᱱᱮ ᱵᱷᱟᱸᱰᱟᱱ ᱵᱟᱝ ᱩᱢ ᱦᱩᱭ ᱟᱠᱟᱱ ᱠᱷᱟᱹᱛᱤᱨ ᱛᱮ ᱠᱳᱭ ᱚᱱᱠᱟᱱᱟᱜ ᱨᱟᱹᱥᱠᱟᱹ ᱡᱤᱱᱤᱥ ᱪᱮ ᱵᱚᱸᱜᱟ ᱠᱚ ᱵᱟᱝ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱟᱨ ᱡᱟᱦᱟᱱᱟᱜ ᱠᱚᱢᱮᱱᱴ ᱠᱚᱨᱮᱱᱟᱜ ᱢᱮᱱᱟᱜᱼᱟ ᱮᱱᱠᱷᱟᱱ ᱠᱚᱢᱮᱱᱴ ᱟᱛᱮᱫ ᱞᱟᱹᱭ ᱯᱮ ᱛᱟᱵᱚᱱ, ᱟᱨ ᱜᱟᱛᱮ ᱠᱚᱴᱷᱮᱱ ᱡᱟᱹᱨᱩᱲ ᱥᱮᱭᱟᱨ ᱢᱟ ᱱᱚᱣᱟ ᱵᱷᱤᱰᱤᱭᱳ᱾ ᱟᱨ ᱯᱟᱦᱞᱤ ᱵᱟᱨ ᱱᱚᱣᱟ ᱪᱮᱱᱮᱞ ᱨᱮᱵᱚᱱ ᱦᱮᱡ ᱟᱠᱟᱱᱟ ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱦᱚᱸ ᱯᱨᱮᱥ ᱛᱚᱨᱟ ᱠᱟᱜ ᱢᱮ᱾ ᱛᱚ ᱡᱟᱦᱟᱸ ᱛᱤᱱᱟᱹᱜ ᱜᱮ ᱱᱚᱝᱠᱟ ᱟᱭᱢᱟ ᱟᱭᱢᱟ ᱱᱟᱯᱟᱭ ᱱᱟᱯᱟᱭ ᱵᱷᱤᱰᱤᱭᱳᱧ ᱟᱹᱜᱩᱭᱟ, ᱛᱚ ᱚᱱᱟ ᱨᱮᱱᱟᱜ ᱱᱳᱴᱤᱯᱷᱤᱠᱮᱥᱚᱱ ᱟᱯᱮ ᱥᱚᱵᱥᱮ ᱯᱟᱦᱞᱮ ᱯᱮ ᱧᱟᱢᱟ᱾ ᱢᱟ ᱮᱱᱠᱷᱟᱱ ᱢᱩᱪᱟᱹᱫ ᱨᱮ ᱦᱩᱞ ᱡᱚᱦᱟᱨ᱾